ᱧᱮᱞ ᱢᱮ ᱵᱚᱭᱦᱟ, ᱥᱚᱢᱚᱭ ᱦᱚᱸ ᱱᱚᱣᱟᱭ ᱢᱮᱱᱮᱫ ᱠᱟᱱᱟ ᱡᱮ ᱜᱟᱯᱟ ᱤᱧ ᱫᱚᱲᱦᱟᱧ ᱦᱮᱡ ᱨᱩᱣᱟᱹᱲᱚᱜ ᱜᱮᱭᱟ, ᱢᱮᱱᱠᱷᱟᱱ ᱱᱤᱛᱟᱜ ᱥᱚᱢᱚᱭ ᱫᱚ ᱚᱦᱚᱧ ᱥᱟᱵ ᱫᱚᱦᱚ ᱫᱟᱲᱮ ᱠᱮᱭᱟ᱾ ᱪᱮᱫᱟᱜ ᱮᱱᱛᱮ ᱤᱧ ᱱᱤᱡᱮ ᱜᱮ ᱵᱟᱹᱧ ᱵᱟᱲᱟᱭᱟ ᱡᱮ ᱜᱟᱯᱟ ᱦᱤᱡᱩᱜ ᱠᱟᱱ ᱥᱚᱢᱚᱭ ᱨᱮ ᱟᱢᱤᱧ ᱨᱟᱜ ᱦᱚᱪᱚ ᱢᱮᱭᱟ ᱥᱮᱧ ᱞᱟᱸᱫᱟ ᱦᱚᱪᱚ ᱢᱮᱭᱟ᱾ ᱱᱚᱣᱟ ᱢᱟ ᱮᱠᱮᱱ ᱟᱢᱟᱜ ᱠᱟᱹᱢᱤ ᱟᱨ ᱠᱩᱨᱩᱢᱩᱴᱩ ᱪᱮᱛᱟᱱ ᱨᱮᱜᱮ ᱢᱮᱱᱟᱜᱼᱟ᱾ ᱡᱚᱛᱚ ᱡᱤᱱᱤᱥ ᱨᱮᱱᱟᱜ ᱜᱩᱱ ᱜᱮ ᱥᱚᱢᱚᱭ ᱦᱮᱡ ᱥᱮᱴᱮᱨᱚᱜᱼᱟ, ᱛᱚᱵᱮ ᱜᱮᱵᱚᱱ ᱵᱩᱡᱷᱟᱹᱣᱟ ᱵᱚᱭᱦᱟ᱾ ᱪᱮᱫᱟᱜ ᱥᱮ ᱡᱟᱦᱟᱸ ᱚᱠᱥᱤᱡᱮᱱ ᱟᱵᱚ ᱫᱟᱨᱮ ᱱᱟᱹᱲᱤ ᱯᱷᱨᱤ ᱛᱮ ᱮᱢᱟ ᱵᱚᱱ ᱠᱟᱱᱟ, ᱥᱚᱢᱚᱭ ᱦᱮᱡ ᱞᱮᱱᱠᱷᱟᱱ ᱚᱱᱟ ᱚᱠᱥᱤᱡᱮᱱ ᱜᱮ ᱦᱚᱥᱯᱤᱴᱟᱞ ᱨᱮ ᱞᱟᱠᱷ ᱴᱟᱠᱟ ᱛᱮ ᱠᱤᱨᱤᱧ ᱦᱩᱭᱩᱜ ᱠᱟᱱ ᱛᱟᱵᱚᱱᱟ᱾ ᱡᱚᱛᱚ ᱥᱚᱢᱚᱭ ᱜᱮ ᱫᱤᱥᱟᱹ ᱛᱟᱦᱮᱱ ᱞᱮᱠᱟ ᱵᱮᱱᱟᱣ ᱢᱮ ᱵᱚᱭᱦᱟ, ᱪᱮᱫᱟᱜ ᱥᱮ ᱥᱮᱸᱜᱮᱞ ᱢᱟ ᱟᱯᱱᱟᱨ ᱦᱚᱲ ᱠᱚ ᱞᱟᱜᱟᱣᱟᱭᱟ᱾ ᱱᱚᱣᱟ ᱟᱢᱟᱜ ᱡᱤᱵᱚᱱ ᱨᱮᱦᱚᱸ ᱟᱨ ᱟᱢᱟᱜ ᱜᱚᱡ ᱦᱚᱲᱢᱚ ᱨᱮᱦᱚᱸ᱾ ᱫᱷᱳᱠᱟ ᱫᱤᱞᱤᱥ ᱜᱳ ᱛᱩᱭ ᱥᱳᱱᱟ, ᱮ ᱯᱚᱭᱞᱟ᱾